ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱵᱚ ᱠᱚ ᱛᱟᱞᱟᱨᱮ ᱜᱟᱞᱢᱟᱨᱟᱣ ᱢᱟ ᱟᱭᱢᱟ ᱥᱚᱢᱟᱡᱽ ᱨᱮ ᱢᱮᱱᱟᱜᱼᱟ, ᱟᱨ ᱱᱤᱭᱟᱹ ᱡᱚ ANH channel ᱦᱮᱱᱟᱜ, ᱱᱤᱭᱟᱹ ᱫᱚ ᱢᱤᱫᱴᱮᱱ ᱟᱵᱚ ᱠᱷᱚᱵᱚᱨ ᱞᱮᱠᱟ ᱛᱮᱦᱚᱸᱭ ᱟᱹᱜᱩᱭᱟ ᱟᱨ ᱢᱤᱫᱴᱮᱱ ᱢᱳᱴᱤᱵᱷᱮᱥᱚᱱ ᱞᱮᱠᱟ ᱵᱷᱤᱰᱤᱭᱳ ᱞᱮᱠᱟ ᱛᱮᱦᱚᱸᱭ ᱟᱹᱜᱩᱭᱟ᱾ ᱟᱨ ᱱᱤᱭᱟᱹ ᱦᱚᱸ ᱢᱤᱫᱴᱮᱱ ᱠᱷᱚᱵᱚᱨ ᱠᱟᱱ ᱜᱮᱭᱟ᱾ ᱪᱮᱫ ᱞᱮᱠᱟᱛᱮ ᱱᱤᱛᱚᱜ ᱟᱯᱮᱧ ᱞᱟᱹᱭ ᱟᱯᱮ ᱠᱟᱱᱟ, ᱡᱮ ᱱᱤᱛᱚᱜ ᱱᱚᱜᱼᱚᱭ ᱱᱤᱭᱟᱹ ᱫᱩᱨᱜᱟᱹ ᱯᱩᱡᱟᱹ ᱦᱩᱭᱱᱟ ᱟᱨ ᱢᱮᱞᱟ ᱴᱷᱮᱞᱟ ᱪᱟᱵᱟᱭᱮᱱᱟ, ᱴᱷᱤᱠ ᱜᱮᱭᱟ᱾ ᱱᱤᱛᱚᱜ ᱠᱟᱹᱞᱤ ᱯᱩᱡᱟᱹ ᱦᱤᱡᱩᱜ ᱨᱮᱱᱟᱜ ᱠᱩᱨᱩᱢᱩᱴᱩ ᱢᱮᱱᱟᱜᱼᱟ, ᱟᱨ ᱚᱱᱟᱨᱮ ᱟᱭᱢᱟ ᱞᱮᱠᱟ ᱢᱤᱫ ᱵᱟᱨ ᱡᱟᱹᱱᱤᱡ ᱟᱨᱦᱚᱸ ᱱᱟᱭᱤᱴ ᱫᱷᱟᱢᱟᱠᱟ ᱠᱚ ᱯᱩᱨᱟᱹᱣ ᱵᱟᱲᱟ ᱟᱠᱟᱫᱟ᱾ ᱚᱱᱟ ᱠᱟᱛᱷᱟ ᱵᱟᱨᱮ ᱛᱮᱵᱚᱱ ᱜᱟᱞᱢᱟᱨᱟᱣ ᱮᱫᱟ, ᱴᱷᱤᱠ ᱜᱮᱭᱟ᱾ ᱛᱚ ᱧᱮᱞᱚᱜ ᱠᱟᱱᱟ ᱱᱤᱛᱚᱜ ᱚᱱᱟ ᱫᱩᱨᱜᱟᱹ ᱯᱩᱡᱟᱹ ᱦᱚᱸ ᱪᱟᱞᱟᱣᱱᱟ, ᱪᱟᱵᱟᱭᱮᱱᱟ, ᱞᱮᱠᱤᱱ ᱚᱱᱟ ᱫᱩᱨᱜᱟᱹ ᱯᱩᱡᱟᱹ ᱨᱮ ᱟᱭᱢᱟ ᱞᱮᱠᱟᱱ ᱜᱤᱫᱽᱨᱟᱹ ᱠᱚ ᱪᱟᱞᱟᱣᱱᱟ ᱟᱨ ᱢᱮᱞᱟᱭᱮᱱᱟ ᱠᱚ᱾ ᱟᱨ ᱥᱮᱛᱟᱜ ᱨᱮᱱᱟᱜ ᱯᱷᱳᱴᱳ ᱯᱮ ᱧᱮᱞ ᱫᱟᱲᱮᱭᱟᱜ ᱠᱟᱱᱟ ᱥᱟᱢᱱᱮ, ᱱᱤᱭᱟᱹ ᱡᱚ ᱜᱤᱫᱽᱨᱟᱹ ᱠᱟᱱ ᱠᱚ, 12-13 ᱥᱟᱞ ᱩᱢᱮᱨ ᱨᱮᱱ ᱜᱤᱫᱽᱨᱟᱹ ᱠᱟᱱᱟ ᱠᱚ, ᱯᱮ ᱧᱮᱞ ᱫᱟᱲᱮᱭᱟᱜ ᱠᱟᱱᱟ ᱯᱷᱳᱴᱳ ᱨᱮᱦᱚᱸ᱾ ᱟᱵᱚ ᱱᱤᱛᱚᱜ ᱟᱵᱚ ᱥᱚᱢᱟᱡᱽ ᱵᱟᱨᱮᱛᱮ, ᱱᱩᱠᱩ ᱜᱤᱫᱽᱨᱟᱹ ᱵᱟᱨᱮ ᱛᱮᱵᱚᱱ ᱜᱟᱞᱢᱟᱨᱟᱣ ᱮᱫᱟ᱾ ᱛᱚ ᱟᱵᱚ ᱥᱚᱢᱟᱡᱽ ᱨᱮ ᱱᱤᱛᱚᱜ 12 ᱥᱟᱞ, 13 ᱥᱟᱞ ᱩᱢᱮᱨ ᱨᱮᱱ ᱜᱤᱫᱽᱨᱟᱹ ᱠᱚ ᱪᱟᱞᱟᱜᱼᱟ ᱢᱮᱞᱟ ᱴᱷᱮᱞᱟ, ᱱᱩᱠᱩ ᱠᱚᱣᱟᱜ ᱡᱚ ᱥᱳᱪ ᱠᱟᱱ, ᱱᱩᱠᱩ ᱠᱚᱣᱟᱜ ᱛᱷᱤᱝᱠᱤᱝ ᱠᱟᱱ, ᱱᱩᱠᱩ ᱠᱚᱣᱟᱜ ᱞᱟᱹᱴᱩ ᱞᱟᱹᱴᱩ ᱛᱮ ᱚᱠᱟᱨᱮ ᱪᱟᱞᱟᱜ ᱛᱟᱠᱚᱣᱟ? ᱱᱤᱛ ᱠᱷᱚᱡ ᱜᱮ ᱜᱟᱞᱟᱛ ᱰᱟᱦᱟᱨ ᱛᱮᱠᱚ ᱪᱟᱞᱟᱜ ᱠᱟᱱᱟ, ᱢᱮᱞᱟ ᱴᱷᱮᱞᱟ ᱠᱚ ᱪᱟᱞᱟᱜ ᱠᱟᱱᱟ᱾ ᱡᱚᱵ ᱩᱱᱤᱭᱟᱜ ᱯᱟᱲᱦᱟᱣ ᱨᱮᱱᱟᱜ ᱩᱢᱮᱨ ᱛᱟᱦᱮᱱ ᱛᱟᱭᱟ, ᱟᱨ ᱩᱱᱤ ᱜᱟᱞᱟᱛ ᱰᱟᱦᱟᱨ ᱨᱮ ᱪᱟᱞᱟᱜ ᱠᱟᱱᱟ᱾ ᱢᱟᱱ ᱞᱤᱭᱟ ᱡᱮ ᱟᱡ ᱯᱟᱲᱦᱟᱜ ᱠᱟᱱᱟ ᱩᱱᱤ ᱠᱚᱲᱟ, ᱴᱷᱤᱠ ᱜᱮᱭᱟ, ᱟᱪᱪᱷᱟ, ᱩᱱᱤ ᱢᱮᱞᱟ ᱨᱮ ᱪᱟᱞᱟᱣ ᱮᱱᱟ, ᱢᱤᱫᱴᱮᱱ ᱡᱟᱦᱟᱸᱭ ᱠᱩᱲᱤ ᱥᱚᱸᱜᱮ ᱜᱟᱞᱢᱟᱨᱟᱣ ᱠᱮᱫᱟ, ᱴᱷᱤᱠ ᱜᱮᱭᱟ, ᱜᱟᱞᱢᱟᱨᱟᱣ ᱠᱚᱨᱟᱣ ᱛᱮ ᱩᱱᱠᱤᱱ ᱠᱤᱱ ᱫᱩᱞᱟᱹᱲ ᱮᱱᱟ ᱛᱟᱭᱱᱚᱢ ᱛᱮ᱾ ᱦᱟᱞᱟᱸᱠᱤ ᱢᱮᱞᱟ ᱨᱮ ᱡᱟᱫᱟᱛᱟᱨ ᱫᱩᱞᱟᱹᱲ ᱫᱩᱯᱩᱞᱟᱹᱲ ᱜᱮ ᱦᱩᱭᱩᱜ ᱠᱟᱱᱟ, ᱠᱩᱲᱤ ᱦᱟᱹᱱᱤ ᱠᱩᱥᱤᱭᱟᱫᱮᱭᱟ, ᱱᱩᱭ ᱠᱩᱥᱤᱭᱟᱫᱮᱭᱟ, ᱵᱟᱥ ᱱᱤᱭᱟᱹ ᱜᱮ ᱦᱩᱭᱩᱜ ᱠᱟᱱᱟ᱾ ᱫᱩᱞᱟᱹᱲ ᱮᱠᱥᱪᱮᱧᱡᱽ ᱦᱩᱭᱩᱜ ᱠᱟᱱᱟ, ᱠᱚᱲᱟ ᱦᱚᱸᱭ ᱮᱢᱟᱭᱟ ᱠᱩᱲᱤ ᱜᱮ, ᱟᱨ ᱠᱩᱲᱤ ᱦᱚᱸ ᱠᱚᱲᱟᱭ ᱮᱢᱟᱭᱟ᱾ ᱱᱤᱝᱠᱟ ᱟᱠᱥᱟᱨ ᱧᱮᱞᱚᱜ ᱠᱟᱱᱟ ᱢᱮᱞᱟ ᱨᱮ, ᱥᱮ ᱵᱟᱝ? ᱛᱚᱵᱮ ᱟᱵᱚ, ᱟᱪᱪᱷᱟ, ᱩᱱᱤ ᱜᱤᱫᱽᱨᱟᱹᱭ ᱯᱟᱲᱦᱟᱜ ᱠᱟᱱᱟ, ᱴᱷᱤᱠ ᱜᱮᱭᱟ, 8 ᱠᱞᱟᱥ ᱨᱮ, 9 ᱠᱞᱟᱥ ᱨᱮ, 10 ᱠᱞᱟᱥ ᱨᱮ, ᱴᱷᱤᱠ ᱜᱮᱭᱟ᱾ ᱡᱚᱵ ᱩᱱᱤ ᱯᱟᱲᱦᱟᱜ ᱠᱟᱱᱟ, ᱡᱚᱵ ᱩᱱᱤ ᱢᱮᱞᱟ ᱴᱷᱮᱞᱟᱭ ᱪᱟᱞᱟᱜ ᱠᱟᱱᱟ, ᱟᱜᱟᱨ ᱩᱱᱤ ᱯᱟᱲᱦᱟᱣ ᱪᱷᱳᱲ ᱠᱟᱛᱮ ᱠᱩᱲᱤ ᱴᱷᱮᱡ ᱫᱩᱞᱟᱹᱲ ᱮᱱᱟ ᱡᱟᱦᱟᱸᱭ ᱴᱷᱮᱡ, ᱛᱚ ᱪᱮᱫ ᱦᱩᱭᱩᱜᱼᱟ? ᱠᱚᱲᱟᱣᱟᱜ ᱯᱟᱲᱦᱟᱣ ᱰᱷᱤᱞᱟᱹᱣ ᱠᱟᱜᱼᱟᱭ, ᱥᱮ ᱵᱟᱝ? ᱱᱤᱭᱟᱹ ᱱᱟᱥᱮ ᱜᱩᱱᱟᱹᱱᱚᱜ ᱯᱮ, ᱯᱟᱲᱦᱟᱣ ᱜᱤᱫᱽᱨᱟᱹᱭ ᱰᱷᱤᱞᱟᱹᱣᱟ, ᱠᱩᱲᱤ ᱭᱟ ᱠᱚᱲᱟ, ᱠᱚᱲᱟ ᱦᱚᱸ ᱯᱟᱲᱦᱟᱣ ᱮ ᱰᱷᱤᱞᱟᱹᱣᱟ ᱟᱨ ᱠᱩᱲᱤ ᱦᱚᱸᱭ ᱯᱟᱲᱦᱟᱣ ᱮ ᱰᱷᱤᱞᱟᱹᱣᱟ᱾ ᱛᱚᱵᱮ ᱪᱮᱫ ᱪᱮᱠᱟ ᱦᱩᱭᱩᱜᱼᱟ? ᱪᱮᱫ ᱪᱮᱠᱟ ᱚᱸᱰᱮ? ᱠᱚᱲᱟᱣᱟᱜ ᱡᱮ ᱯᱟᱲᱦᱟᱣ, ᱚᱱᱟ ᱦᱚᱸ ᱠᱮᱨᱤᱭᱟᱨ ᱪᱟᱵᱟᱭᱮᱱ ᱛᱟᱭᱟ᱾ ᱫᱩᱞᱟᱹᱲ ᱨᱮ ᱯᱟᱲᱟᱣ ᱞᱮᱱ ᱠᱷᱟᱡ, ᱟᱨ ᱫᱩᱞᱟᱹᱲ ᱚᱱᱠᱟᱱ ᱪᱤᱡᱽ ᱠᱟᱱᱟ ᱡᱮ ᱠᱟᱹᱴᱤᱡ ᱩᱢᱮᱨ ᱨᱮᱠᱚ ᱫᱩᱞᱟᱹᱲᱚᱜ ᱠᱟᱱᱟ, ᱵᱟᱝ, ᱠᱚᱲᱟ ᱥᱮ ᱠᱩᱲᱤ ᱠᱟᱹᱴᱤᱡ ᱩᱢᱮᱨ ᱨᱮ, 12-13 ᱥᱟᱞ ᱩᱢᱮᱨ ᱨᱮ, ᱛᱚ ᱩᱱᱠᱩ ᱠᱚᱣᱟᱜ ᱡᱮ ᱥᱳᱪ ᱠᱟᱱ, ᱚᱸᱰᱮ ᱦᱟᱹᱵᱤᱡ ᱜᱮ ᱥᱤᱢᱤᱛ ᱛᱟᱦᱮᱱ ᱠᱟᱱᱟ᱾ ᱵᱚᱞᱮ ᱟᱜᱮ ᱩᱱᱠᱩ ᱵᱷᱚᱵᱤᱥ ᱞᱟᱹᱜᱤᱫ ᱫᱚ ᱵᱟᱠᱚ ᱜᱩᱱᱟᱹᱱ ᱫᱟᱲᱮᱭᱟᱜ ᱠᱟᱱᱟ᱾ ᱩᱱᱠᱩ ᱜᱤᱫᱽᱨᱟᱹ ᱪᱮᱫ ᱜᱩᱱᱟᱹᱱᱚᱜᱼᱟ? ᱡᱮ ᱚᱱᱟ ᱯᱟᱲᱦᱟᱣ ᱨᱮᱱᱟᱜ ᱥᱚᱢᱚᱭ ᱛᱟᱦᱮᱸ ᱠᱟᱱ, ᱩᱱᱤ ᱢᱟ ᱫᱩᱞᱟᱹᱲ ᱨᱮᱜᱮ ᱤᱭᱟᱹ ᱫᱚᱦᱚ ᱠᱮᱫ ᱠᱟᱴᱟ ᱢᱟ᱾ ᱪᱮᱫ ᱟᱜᱮ ᱵᱷᱚᱵᱤᱥ ᱮ ᱜᱩᱱᱟᱹᱱᱚᱜᱼᱟ? ᱟᱨ ᱫᱩᱞᱟᱹᱲ ᱚᱱᱠᱟᱱ ᱪᱤᱡᱽ ᱠᱟᱱᱟ, ᱚᱠᱚᱭᱴᱟᱜ ᱡᱟᱦᱟᱸᱭ ᱫᱩᱞᱟᱹᱲ ᱞᱮᱱ ᱫᱚ ᱩᱱᱤ ᱫᱚᱭ ᱪᱟᱵᱟᱭᱮᱱᱟ᱾ ᱥᱮ ᱠᱩᱲᱤ ᱦᱚᱸ, ᱟᱜᱟᱨ ᱩᱱᱤ ᱫᱚ ᱚᱱᱟ ᱢᱮᱞᱟ ᱨᱮᱯᱮ ᱧᱮᱞᱮᱫ ᱠᱟᱱ ᱜᱮᱭᱟ, ᱠᱩᱲᱤ ᱦᱚᱸᱠᱚ ᱪᱟᱞᱟᱜ ᱠᱟᱱ ᱜᱮᱭᱟ ᱥᱮ ᱵᱟᱝ? ᱠᱟᱹᱴᱤᱡ ᱠᱩᱲᱤ ᱦᱚᱸᱠᱚ ᱠᱳᱞ ᱠᱟᱠᱚ ᱠᱟᱱᱟ ᱦᱟᱹᱱᱤ ᱥᱚᱸᱜᱮ ᱥᱮ ᱱᱩᱭ ᱥᱚᱸᱜᱮ ᱛᱮ᱾ ᱞᱮᱠᱤᱱ ᱚᱸᱰᱮ ᱡᱮ ᱢᱮᱞᱟ ᱠᱚ ᱪᱟᱞᱟᱜ ᱠᱟᱱ, ᱵᱚᱞᱮ ᱧᱤᱫᱟᱹ ᱠᱚ ᱪᱟᱞᱟᱜ ᱠᱟᱱ, ᱩᱱᱠᱩ ᱫᱚ ᱢᱤᱫᱴᱮᱱ ᱜᱟᱞᱟᱛ ᱥᱳᱪ ᱛᱮᱠᱚ ᱪᱟᱞᱟᱜ ᱠᱟᱱᱟ, ᱢᱚᱡᱽ ᱥᱳᱪ ᱛᱮᱫᱚ ᱵᱟᱝ᱾ ᱟᱫᱚ ᱦᱮᱸ, ᱮᱱᱠᱟᱛᱮ ᱟᱵᱚᱣᱟᱜ ᱥᱚᱢᱟᱡᱽ ᱵᱚᱞᱮ ᱵᱟᱹᱲᱤᱡᱚᱜ ᱠᱟᱱᱟ᱾ ᱢᱟᱱ ᱞᱮᱭᱟ ᱡᱮ ᱦᱚᱭᱛᱳ ᱩᱱᱤ ᱜᱤᱫᱽᱨᱟᱹ ᱠᱩᱲᱤ ᱴᱷᱮᱡ ᱫᱩᱞᱟᱹᱲ ᱮᱱᱟ, ᱫᱩᱞᱟᱹᱲ ᱠᱟᱛᱮ ᱟᱡ ᱪᱮᱫ ᱠᱟ ᱵᱟᱝ ᱟᱹᱜᱩ ᱠᱮᱫᱮᱭᱟ, ᱟᱹᱜᱩ ᱠᱟᱛᱮ ᱩᱱᱤ ᱪᱮᱫ ᱪᱤᱠᱟ, ᱟᱹᱜᱩ ᱠᱟᱛᱮ ᱚᱲᱟᱜ ᱢᱟ ᱯᱚᱭᱥᱟ ᱴᱟᱠᱟ ᱵᱟᱹᱱᱩᱜ, ᱡᱚᱢ ᱧᱩ ᱵᱟᱹᱱᱩᱜ, ᱪᱮᱫ ᱪᱤᱠᱟᱹᱭᱟ? ᱟᱫᱚ ᱩᱱᱤ ᱦᱟᱨ ᱢᱚᱡᱽᱵᱩᱨ ᱛᱮ ᱵᱟᱦᱨᱮ ᱪᱟᱞᱟᱜᱼᱟ, ᱠᱷᱟᱴᱟᱣ ᱪᱟᱞᱟᱜᱼᱟ᱾ ᱠᱷᱟᱴᱟᱣ ᱠᱟᱛᱮ ᱩᱱᱤ ᱚᱱᱛᱮ ᱨᱮ ᱠᱷᱟᱴᱟᱣᱟ, ᱱᱩᱭ ᱚᱱᱛᱮ ᱨᱮ ᱡᱟᱶᱟᱭᱮᱱ ᱜᱮ ᱟᱨᱦᱚᱸ ᱮᱴᱟᱜ ᱥᱮᱫ᱾ ᱛᱚ ᱩᱱᱠᱩᱭᱟᱜ ᱠᱮᱨᱤᱭᱟᱨ ᱦᱚᱸ ᱵᱟᱝ ᱫᱚ ᱠᱚᱲᱟᱭ ᱠᱮᱨᱤᱭᱟᱨ ᱮ ᱵᱮᱱᱟᱣ ᱫᱟᱲᱮᱭᱟᱜᱼᱟ, ᱵᱟᱝ ᱫᱚ ᱠᱩᱲᱤ ᱡᱟᱦᱟᱱᱟᱜ ᱡᱟᱦᱟᱸ ᱴᱷᱮᱡ ᱚᱱᱠᱟᱱᱟᱜ ᱠᱟᱹᱢᱤ ᱪᱮᱫ ᱫᱟᱲᱮᱭᱟᱜᱼᱟ᱾ ᱱᱤᱭᱟᱹ ᱫᱚ ᱠᱷᱟᱞᱟ ᱤᱭᱟᱹ ᱟᱜᱟᱨ ᱜᱩᱱᱟᱹᱱᱚᱜ ᱠᱷᱟᱡ ᱟᱵᱚᱣᱟᱜ ᱥᱚᱢᱟᱡᱽ ᱨᱮᱱᱟᱜ ᱵᱚᱞᱮ ᱜᱟᱞᱟᱛ ᱰᱟᱦᱟᱨ ᱛᱮᱵᱚᱱ ᱪᱟᱞᱟᱜ ᱠᱟᱱᱟ᱾ ᱟᱨ ᱞᱮᱠᱤᱱ ᱚᱠᱚᱭ ᱥᱚᱢᱡᱷᱟᱣ ᱠᱟᱱ ᱱᱩᱠᱩ ᱡᱚ ᱱᱤᱭᱟᱹ ᱱᱟᱭᱤᱴ ᱫᱷᱟᱢᱟᱠᱟ ᱥᱮ ᱠᱚ ᱢᱮᱞᱟ ᱠᱚ ᱠᱚᱨᱟᱣᱮᱫ ᱠᱟᱱ? ᱤᱧ ᱵᱟᱹᱧ ᱢᱮᱱᱫᱟ ᱵᱚᱞᱮ ᱢᱮᱞᱟ ᱫᱚ ᱵᱟᱹᱲᱤᱡ ᱜᱮᱭᱟ, ᱢᱮᱞᱟ ᱢᱚᱡᱽ ᱜᱮᱭᱟ, ᱞᱮᱠᱤᱱ ᱥᱟᱹᱦᱤ ᱛᱟᱹᱨᱤᱠᱟ ᱛᱮᱢ ᱩᱯᱭᱳᱜᱽ ᱞᱮᱠᱷᱟᱡ, ᱥᱟᱹᱦᱤ ᱰᱷᱚᱝ ᱛᱮᱢ ᱩᱯᱭᱳᱜᱽ ᱞᱮᱠᱷᱟᱡ ᱟᱢ ᱞᱟᱹᱜᱤᱫ ᱫᱚ ᱴᱷᱤᱠ ᱜᱮᱭᱟ ᱚᱱᱟ ᱦᱚᱸ᱾ ᱞᱮᱠᱤᱱ ᱟᱵᱚ ᱦᱚᱲ ᱥᱚᱢᱟᱡᱽ ᱚᱱᱠᱟ ᱠᱚ ᱵᱮᱱᱟᱣ ᱪᱟᱵᱟᱣ ᱠᱟᱫᱟ ᱡᱮ ᱵᱚᱞᱮ ᱟᱵᱚ ᱥᱚᱢᱟᱡᱽ ᱨᱮᱱ ᱦᱚᱸ ᱵᱟᱠᱚ ᱜᱩᱱᱟᱹᱱ ᱫᱟᱲᱮᱭᱟᱜ ᱠᱟᱱᱟ ᱱᱤᱭᱟᱹ ᱫᱚ ᱜᱟᱞᱟᱛ ᱜᱮᱭᱟ ᱥᱮ ᱱᱤᱭᱟᱹ ᱫᱚ ᱥᱟᱹᱦᱤ ᱜᱮᱭᱟ᱾ ᱪᱮᱫ ᱠᱚ ᱜᱩᱱᱟᱹᱱ ᱫᱟᱲᱮᱭᱟᱜ ᱠᱟᱱᱟ? ᱵᱟᱥ ᱨᱟᱹᱥᱠᱟᱹ ᱧᱟᱢ ᱞᱮᱱ ᱠᱷᱟᱡ, ᱨᱟᱹᱥᱠᱟᱹ ᱠᱷᱚᱡ ᱮᱞᱟᱣᱟ ᱫᱚ ᱪᱮᱫ ᱢᱮᱱᱟᱜᱼᱟ ᱥᱮ ᱫᱷᱟᱹᱨᱛᱤ ᱨᱮᱫᱚ? ᱪᱮᱫ ᱦᱚᱸ ᱵᱟᱹᱱᱩᱜᱼᱟ᱾ ᱟᱵᱚ ᱤᱥᱞᱤᱭᱮ ᱟᱵᱚ ᱦᱚᱲ ᱵᱚᱱ ᱛᱟᱭᱱᱚᱢᱚᱜ ᱠᱟᱱᱟ᱾ ᱡᱟᱦᱟᱸ ᱛᱤᱱᱟᱹᱜ ᱟᱢ ᱜᱩᱱᱟᱹᱱᱚᱜ ᱵᱚᱞᱮ ᱤᱧ ᱦᱟᱱᱠᱟᱭᱟ ᱥᱮ ᱱᱤᱝᱠᱟᱭᱟ, ᱟᱵᱚᱣᱟᱜ ᱡᱚ ᱥᱳᱪ ᱠᱟᱱ ᱤᱱᱟᱹ ᱦᱟᱹᱵᱤᱡ ᱛᱟᱦᱮᱱ ᱠᱟᱱᱟ᱾ ᱚᱱᱟ ᱠᱷᱚᱡ ᱚᱫᱷᱤᱠ ᱵᱟᱵᱚᱱ ᱜᱩᱱᱟᱹᱱ ᱫᱟᱲᱮᱭᱟᱜ ᱠᱟᱱᱟ᱾ ᱪᱮᱫᱟᱜ? ᱪᱤᱠᱟᱢ ᱜᱩᱱᱟᱹᱱᱚᱜᱼᱟ? ᱚᱱᱟ ᱨᱮᱱᱟᱜ ᱟᱢᱟᱜ ᱥᱟᱢᱛᱷᱟ ᱜᱮ ᱵᱟᱹᱱᱩᱜ ᱛᱟᱢᱟ᱾ ᱛᱤᱱ ᱡᱚᱠᱷᱚᱱ ᱥᱳᱪ, ᱯᱟᱲᱦᱟᱣ ᱨᱮᱱᱟᱜ ᱩᱢᱮᱨ ᱛᱟᱦᱮᱱ ᱠᱟᱱᱟ, ᱩᱱ ᱡᱚᱠᱷᱚᱱ ᱟᱢ ᱜᱟᱞᱟᱛ ᱰᱟᱦᱟᱨ ᱛᱮᱢ ᱪᱟᱞᱟᱜ ᱠᱟᱱᱟ᱾ ᱟᱨ ᱟᱢ ᱵᱟᱹᱦᱩ ᱡᱚᱝ ᱠᱟᱛᱮᱢ ᱦᱮᱡ ᱠᱟᱛᱮ ᱟᱫᱚ ᱠᱟᱹᱢᱤᱢ ᱫᱤᱥᱚᱢ ᱪᱟᱞᱟᱜ ᱠᱟᱱᱟ, ᱠᱟᱹᱢᱤ ᱫᱤᱥᱚᱢ ᱨᱮᱦᱚᱸ ᱟᱢ ᱴᱷᱮᱡ ᱵᱟᱝ ᱫᱚ ᱠᱟᱹᱢᱤᱢ ᱵᱟᱲᱟᱭᱟ, ᱵᱟᱝ ᱫᱚ ᱪᱮᱫ ᱮᱢ ᱪᱮᱠᱟᱭᱟ, ᱪᱮᱫ ᱜᱮ ᱵᱟᱢ ᱵᱟᱲᱟᱭᱟ᱾ ᱛᱚ ᱪᱮᱫ ᱮᱢ ᱪᱮᱠᱟ ᱫᱟᱲᱮᱭᱟᱜᱼᱟ ᱟᱢ? ᱧᱮᱞᱮᱫ ᱠᱚᱣᱟᱧ ᱥᱚᱢᱟᱡᱽ ᱨᱮ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱵᱟᱹᱦᱩ ᱡᱚᱝᱟᱜ ᱠᱟᱱᱟ᱾ ᱟᱫᱚ ᱱᱤᱛᱚᱜ ᱩᱱᱠᱩ ᱠᱟᱹᱴᱤᱡ ᱩᱢᱮᱨ ᱨᱮ ᱵᱟᱹᱦᱩ ᱡᱚᱝ ᱠᱟᱛᱮᱫ ᱟᱠᱚᱣᱟᱜ ᱞᱟᱭᱤᱯᱷ, ᱟᱠᱚᱣᱟᱜ ᱠᱮᱨᱤᱭᱟᱨ ᱠᱚ ᱵᱟᱹᱲᱤᱡ ᱩᱛᱟᱹᱨ ᱮᱫᱟ᱾ ᱞᱮᱠᱤᱱ ᱱᱤᱭᱟᱹ ᱠᱚ ᱵᱟᱠᱚ ᱵᱩᱡᱷᱟᱹᱣᱟ᱾ ᱟᱨ ᱱᱤᱭᱟᱹ ᱠᱚ ᱵᱷᱤᱰᱤᱭᱳ ᱵᱟᱯᱮ ᱥᱮᱭᱟᱨᱟ ᱟᱯᱮ ᱫᱚ᱾ ᱟᱯᱮ ᱯᱮ ᱥᱮᱭᱟᱨᱟ ᱚᱠᱟ ᱴᱷᱮᱡ ᱚᱠᱟᱴᱟᱜ ᱥᱮᱨᱮᱧ ᱦᱮᱡ ᱮᱱᱟ, ᱥᱴᱤᱯᱷᱮᱱ ᱴᱩᱰᱩ ᱚᱠᱟᱴᱟᱜ ᱥᱮᱨᱮᱧ ᱦᱮᱡ ᱮᱱᱟ, ᱦᱟᱹᱱᱤᱭᱟᱜ ᱚᱠᱟᱴᱟᱜ ᱥᱮᱨᱮᱧ ᱦᱮᱡ ᱮᱱᱟ, ᱱᱩᱭᱟᱜ ᱪᱮᱫ ᱞᱮᱠᱟᱱ ᱥᱮᱨᱮᱧ ᱦᱮᱡ ᱮᱱᱟ᱾ ᱟᱯᱮ ᱡᱚ ᱢᱳᱴᱤᱵᱷᱮᱥᱚᱱ ᱵᱷᱤᱰᱤᱭᱳ ᱭᱟ ᱥᱟᱢᱟᱡᱤᱠ ᱵᱷᱤᱰᱤᱭᱳ ᱚᱱᱟ ᱵᱟᱯᱮ ᱧᱮᱞᱟ᱾ ᱟᱯᱮ ᱫᱚ ᱵᱚᱞᱮ ᱰᱷᱤᱪᱟᱝ ᱰᱷᱤᱪᱟᱝ ᱦᱟᱱᱟ ᱫᱷᱟᱲᱟᱭ ᱦᱤᱞᱟᱹᱣ, ᱱᱤᱭᱟᱹ ᱫᱷᱟᱲᱟᱭ ᱦᱤᱞᱟᱹᱣ, ᱚᱱᱟ ᱯᱮ ᱥᱮᱭᱟᱨᱟ, ᱥᱮ ᱵᱟᱝ? ᱟᱫᱚ ᱥᱚᱢᱟᱡᱽᱫᱟᱨ ᱵᱮᱱᱟᱣ ᱞᱟᱹᱜᱤᱫ ᱫᱚ ᱡᱟᱦᱟᱱᱟᱜ ᱠᱟᱛᱷᱟ ᱟᱸᱡᱚᱢ ᱦᱩᱭᱩᱜᱼᱟ᱾ ᱟᱞᱮ ᱠᱚᱣᱟᱜ ᱡᱚ ᱮᱱᱛᱮ ᱟᱞᱮ ᱥᱟᱢᱟᱡᱤᱠ ᱦᱮᱱᱟᱜ ᱞᱮᱭᱟ, ᱥᱟᱢᱟᱡᱤᱠ ᱠᱚᱲᱟ ᱦᱚᱸ ᱠᱟᱱ ᱜᱤᱭᱟᱹᱧ, ᱟᱨ ᱢᱤᱫᱴᱮᱱ ᱤᱭᱩᱴᱩᱵᱟᱨ ᱦᱚᱸ ᱠᱟᱱ ᱜᱤᱭᱟᱹᱧ, ᱟᱨ ᱢᱤᱫᱴᱮᱱ ᱢᱳᱴᱤᱵᱷᱮᱥᱚᱱ ᱞᱮᱠᱟᱛᱮ ᱟᱯᱮ ᱴᱷᱮᱱ ᱠᱟᱛᱷᱟᱧ ᱫᱚᱦᱚᱭᱮᱫ ᱠᱟᱱ ᱨᱮᱦᱚᱸ, ᱤᱧ ᱫᱚ ᱱᱤᱭᱟᱹ ᱠᱚ ᱠᱟᱹᱢᱤ ᱫᱚ ᱪᱮᱫ ᱯᱚᱭᱥᱟ ᱵᱟᱹᱧ ᱧᱟᱢ ᱮᱫᱟ, ᱪᱮᱫ ᱦᱚᱸ ᱵᱟᱹᱧ ᱧᱟᱢ ᱮᱫᱟ, ᱞᱮᱠᱤᱱ ᱤᱪᱪᱷᱟ ᱢᱮᱱᱟᱜ ᱵᱚᱞᱮ ᱥᱚᱢᱟᱡᱽ ᱨᱮ ᱠᱩᱪ ᱟᱪᱪᱷᱟᱧ ᱠᱟᱹᱢᱤ᱾ ᱟᱫᱚ ᱠᱩᱪᱷᱩ ᱟᱪᱪᱷᱟᱧ ᱠᱟᱹᱢᱤ ᱠᱷᱟᱱ ᱠᱩᱪᱷᱩ ᱦᱚᱲ ᱪᱟᱸᱰ ᱠᱚ ᱟᱹᱭᱠᱟᱹᱣ ᱮᱫᱟ ᱟᱨ ᱱᱤᱭᱟᱹ ᱵᱷᱤᱰᱤᱭᱳ ᱵᱟᱠᱚ ᱥᱮᱭᱟᱨᱟ᱾ ᱟᱫᱚ ᱟᱢ ᱧᱮᱞ ᱠᱟᱱ ᱠᱷᱟᱱ ᱵᱚᱭᱦᱟ, ᱱᱟᱥᱮᱭᱟᱜ ᱢᱮᱦᱱᱚᱛ ᱢᱮ, ᱱᱟᱥᱮᱭᱟᱜ ᱥᱮᱭᱟᱨ ᱢᱮ᱾ ᱚᱠᱚᱭᱴᱟᱜ ᱯᱟᱥᱮ ᱢᱤᱫᱴᱮᱱ ᱠᱚᱲᱟ ᱥᱮ ᱢᱤᱫᱴᱮᱱ ᱠᱩᱲᱤ ᱱᱤᱭᱟᱹ ᱵᱷᱤᱰᱤᱭᱳ ᱠᱟᱛᱷᱟ ᱛᱮ, ᱵᱷᱤᱰᱤᱭᱳ ᱧᱮᱞ ᱛᱮ ᱯᱟᱥᱮᱡ ᱥᱩᱫᱷᱟᱹᱨᱚᱜ᱾ ᱵᱟᱰᱟᱭ ᱜᱤᱧ ᱵᱟᱭ ᱥᱩᱫᱷᱟᱹᱨᱚᱜᱼᱟ, ᱞᱮᱠᱤᱱ ᱟᱢᱟᱜ ᱠᱟᱹᱢᱤ ᱢᱮ ᱯᱟᱥᱮᱡ ᱥᱩᱫᱷᱟᱹᱨᱚᱜ᱾ ᱟᱨ ᱥᱮᱭᱟᱨ ᱠᱟᱛᱮᱫ ᱯᱷᱮᱥᱵᱩᱠ ᱨᱮᱫᱚ ᱯᱮᱡᱽ ᱯᱷᱚᱞᱳᱭ ᱯᱮ ᱟᱨ ᱤᱭᱩᱴᱩᱵᱽ ᱨᱮᱫᱚ ᱪᱮᱱᱮᱞ ᱥᱟᱵᱥᱠᱨᱟᱭᱤᱵ ᱠᱟᱜ ᱯᱮ᱾ ᱚᱱᱟᱛᱮ ᱤᱧ ᱢᱟᱥᱮ ᱢᱳᱴᱤᱵᱷᱮᱥᱚᱱᱚᱜ ᱠᱟᱹᱱᱟᱹᱧ ᱟᱨ ᱢᱤᱫᱴᱮᱱ ᱤᱧ ᱟᱯᱮ ᱠᱚ ᱢᱚᱡᱽ ᱢᱚᱡᱽ ᱠᱟᱛᱷᱟ ᱛᱟᱞᱟᱛᱮᱧ ᱟᱹᱜᱩ ᱫᱟᱲᱮᱭᱟᱜᱼᱟ, ᱟᱯᱮᱧ ᱞᱟᱹᱭ ᱫᱟᱲᱮᱭᱟᱯᱮ, ᱥᱮ ᱡᱟᱦᱟᱱᱟᱜ ᱠᱷᱚᱵᱚᱨ ᱟᱵᱚ ᱥᱚᱢᱟᱡᱽ ᱛᱟᱞᱟ ᱜᱷᱚᱴᱱᱟ ᱦᱩᱭᱩᱜ ᱠᱟᱱᱟ, ᱟᱨ ᱚᱛᱛᱟᱪᱟᱨ ᱦᱩᱭᱩᱜ ᱠᱟᱱᱟ, ᱚᱱᱟ ᱠᱚ ᱟᱯᱮ ᱴᱷᱮᱱ ᱥᱚᱫᱚᱨ ᱫᱟᱲᱮᱭᱟᱜᱼᱟ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱫᱩᱞᱟᱹᱲ ᱯᱮᱨᱮᱡ ᱡᱚᱦᱟᱨ ᱜᱮ, ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ ᱤᱧ ᱛᱚᱨᱚᱯ ᱠᱷᱚᱡ᱾